ᱥᱟᱱᱛᱟᱲ ᱚᱞᱚᱜ ᱢᱟ ᱫᱚᱨᱠᱟᱨ ᱠᱟᱱ ᱜᱮᱭᱟ᱾ ᱟᱨ ᱱᱚᱜᱼᱚᱭ ᱱᱚᱝᱠᱟ ᱱᱤᱛᱚᱝ ᱢᱟ ᱧᱮᱞ ᱵᱟᱲᱟᱜ ᱜᱮᱭᱟᱵᱚᱱ ᱥᱳᱥᱟᱞ ᱢᱤᱰᱤᱭᱟ ᱠᱚᱨᱮ, ᱛᱚ ᱟᱵᱚ ᱱᱤᱛᱚᱝ ᱚᱞᱚᱜ ᱵᱚᱱ ᱪᱮᱫᱚᱜ ᱠᱟᱱ ᱵᱮᱲᱟ ᱨᱮ ᱪᱮᱫ ᱞᱮᱠᱟ ᱡᱷᱟᱲᱠᱷᱚᱸᱰ ᱨᱮᱱ ᱠᱤᱪᱷᱩ ᱜᱟᱱ ᱦᱚᱲ ᱠᱚ ᱵᱤᱨᱳᱫᱮᱜᱼᱟ᱾ ᱛᱚ ᱵᱤᱨᱳᱫ ᱫᱚ ᱵᱟᱝ ᱫᱚᱨᱠᱟᱨᱚᱜ ᱠᱟᱱᱟ, ᱪᱮᱫᱟᱜ ᱥᱮ ᱱᱚᱣᱟ ᱫᱚ ᱟᱵᱚᱣᱟᱜ ᱚᱞ ᱠᱟᱱᱟ, ᱦᱳᱭ, ᱚᱞ ᱪᱤᱠᱤ ᱠᱟᱱᱟ᱾ ᱛᱚ ᱵᱤᱨᱳᱫ ᱫᱚ ᱤᱧ ᱵᱟᱭ ᱫᱚᱨᱠᱟᱨᱚᱜ ᱠᱟᱱᱟ᱾ ᱟᱨ ᱩᱱᱠᱩ ᱪᱮᱫ ᱪᱚ ᱱᱟᱦᱟᱜ ᱠᱚ ᱩᱭᱦᱟᱹᱨ ᱟᱠᱟᱫ, ᱟᱠᱚ ᱦᱚᱸ ᱟᱵᱚ ᱠᱷᱚᱱ ᱟᱹᱰᱤ, ᱢᱟᱱᱮ, ᱪᱮᱫ, ᱟᱹᱰᱤ ᱵᱟᱰᱟᱭᱟᱱ ᱦᱚᱲ ᱠᱟᱱ ᱜᱮᱭᱟ ᱠᱚ᱾ ᱛᱚ ᱪᱮᱫ ᱩᱭᱦᱟᱹᱨ ᱛᱮ ᱱᱟᱦᱟᱜ ᱠᱚ ᱱᱚᱝᱠᱟᱭᱟ, ᱚᱱᱟ ᱢᱟ ᱵᱟᱵᱚᱱ ᱢᱮᱱ ᱠᱮ ᱠᱟᱱᱟ᱾ ᱛᱚ ᱵᱤᱨᱳᱫ ᱫᱚ ᱵᱟᱭ ᱫᱚᱨᱠᱟᱨ ᱠᱟᱱᱟ᱾ ᱟᱨ ᱱᱚᱜᱼᱚᱭ ᱛᱟᱵᱚᱱ ᱯᱟᱲᱦᱟᱜ ᱵᱟᱠᱷᱨᱟ ᱱᱚᱣᱟ ᱠᱚᱧ ᱪᱤᱠᱟ ᱧᱮᱞ ᱫᱟᱲᱮᱭᱟᱜ ᱠᱟᱱ ᱜᱮᱭᱟᱵᱚᱱ᱾ ᱱᱚᱣᱟ ᱢᱟ ᱜᱨᱟᱢᱟᱨ ᱤᱭᱟᱹ ᱠᱟᱱᱟ ᱱᱟᱦᱟᱜ, ᱪᱮᱫ ᱠᱚ ᱞᱟᱹᱭᱟ, ᱨᱚᱱᱚᱲ, ᱨᱚᱱᱚᱲ᱾ ᱱᱚᱜᱼᱚᱭ ᱛᱟᱨᱟᱝ ᱱᱚᱣᱟ ᱠᱚᱧ ᱯᱟᱲᱦᱟᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱯᱮ ᱯᱟᱹᱨᱥᱤ ᱟᱲᱟᱝ᱾ ᱯᱨᱚᱛᱷᱚᱢ ᱫᱚ ᱱᱚᱣᱟᱧ ᱪᱮᱫᱚᱜ ᱠᱟᱱᱟ᱾